ᱦᱟᱭ ᱯᱷᱨᱮᱱᱰᱥ, ᱱᱚᱣᱟ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱫᱩᱠᱷᱤᱨᱟᱢ ᱥᱚᱨᱮᱱ᱾ ᱟᱥᱟᱧ ᱫᱚᱦᱚᱭᱟ ᱱᱚᱣᱟ ᱠᱷᱚᱵᱚᱨ ᱟᱯᱮ ᱠᱚᱯᱮ ᱠᱩᱥᱤᱭᱟᱜᱼᱟ, ᱟᱨ ᱠᱩᱥᱤᱭᱟᱜ ᱠᱷᱟᱱ ᱯᱮ ᱱᱚᱣᱟ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱫᱮᱞᱟ ᱛᱚᱵᱮ ᱛᱮᱦᱮᱧᱟᱜ ᱠᱷᱚᱵᱚᱨ ᱵᱚ ᱮᱛᱚᱦᱚᱵ ᱞᱮᱜᱮ᱾ ᱪᱟᱞᱟᱣᱮᱱ 10 ᱟᱜᱚᱥᱴ ᱦᱤᱞᱳᱜ ᱜᱩᱡᱽᱨᱟᱴ ᱯᱚᱱᱚᱛ ᱥᱚᱨᱠᱟᱨ ᱚᱸᱰᱮᱱᱤᱡ ᱥᱤᱨᱟᱹ ᱢᱚᱱᱛᱨᱤ ᱵᱤᱡᱚᱭ ᱨᱩᱯᱟᱱᱤ ᱜᱚᱢᱠᱮ ᱛᱟᱹᱠᱤᱱ ᱫᱚ ᱢᱩᱠᱷᱭᱚᱢᱚᱱᱛᱨᱤ ᱠᱤᱥᱟᱱ ᱥᱚᱦᱟᱭᱚᱠ ᱡᱳᱡᱚᱱᱟ ᱠᱤᱱ ᱰᱤᱝᱜᱽᱨᱟᱹ ᱟᱠᱟᱫᱟ᱾ ᱱᱚᱣᱟ ᱨᱮ ᱠᱷᱚᱨᱤᱯ ᱥᱤᱡᱤᱱ ᱞᱟᱹᱜᱤᱫ 56 ᱞᱟᱠᱷ ᱪᱟᱹᱥᱤ ᱠᱚ ᱩᱯᱠᱟᱹᱨᱚᱜᱼᱟ ᱢᱮᱱᱛᱮ ᱠᱤᱱ ᱞᱟᱹᱭ ᱥᱚᱫᱚᱨ ᱟᱠᱟᱫᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱜᱚᱢᱠᱮ ᱛᱟᱹᱠᱤᱱ ᱫᱚ 13 ᱟᱜᱚᱥᱴ 2020 ᱦᱤᱞᱳᱜ ᱥᱟᱹᱨᱫᱤ ᱢᱟᱦᱟ ᱯᱟᱨᱚᱫᱚᱨᱥᱤ ᱠᱚᱨᱚᱫᱟᱱ ᱤᱢᱟᱱᱫᱟᱨ ᱠᱟ ᱥᱚᱢᱢᱟᱱ ᱠᱟᱹᱢᱤᱦᱚᱨᱟ ᱠᱤᱱ ᱡᱷᱤᱡ ᱥᱟᱹᱜᱩᱱ ᱟᱠᱟᱫᱟ᱾ ᱦᱟᱹᱞᱤ ᱜᱮ ᱜᱩᱡᱽᱨᱟᱴ ᱨᱮ ᱴᱨᱟᱭᱵᱟᱞ ᱢᱤᱭᱩᱡᱤᱭᱟᱢ ᱡᱷᱤᱡ ᱮᱱ ᱛᱟᱭᱚᱢ ᱟᱹᱫᱤᱵᱟᱹᱥᱤ ᱵᱤᱨ ᱧᱩᱛᱩᱢ ᱛᱮ ᱟᱨ ᱤᱨᱟᱹᱞ ᱜᱚᱴᱟᱝ ᱢᱤᱭᱩᱡᱤᱭᱟᱢ ᱦᱚᱸ ᱞᱚᱜᱚᱱ ᱜᱮ ᱡᱷᱤᱡ ᱥᱟᱹᱜᱩᱱᱚᱜᱼᱟ ᱢᱮᱱᱛᱮ ᱴᱨᱟᱭᱵᱟᱞ ᱟᱯᱷᱟᱭᱟᱨ ᱢᱤᱱᱤᱥᱴᱨᱤ ᱞᱟᱹᱭ ᱥᱚᱫᱚᱨ ᱟᱠᱟᱫᱟ᱾ ᱚᱱᱟ ᱠᱚᱫᱚ ᱨᱟᱺᱪᱤ, ᱡᱷᱟᱲᱠᱷᱚᱸᱰ ᱨᱮ, ᱞᱟᱢᱵᱟᱥᱤᱝᱜᱤ, ᱟᱱᱫᱷᱨᱚ ᱯᱨᱚᱫᱮᱥ ᱨᱮ, ᱦᱟᱭᱫᱨᱟᱵᱟᱫᱽ, ᱛᱮᱞᱮᱝᱜᱟᱱᱟ ᱨᱮ, ᱠᱳᱡᱷᱤᱠᱳᱰ, ᱠᱮᱨᱚᱞ, ᱪᱷᱤᱱᱫᱣᱟᱨ, ᱢᱚᱫᱷᱭᱚ ᱯᱨᱚᱫᱮᱥ, ᱥᱮᱱᱟᱯᱚᱛᱤ, ᱢᱚᱬᱤᱯᱩᱨ ᱟᱨ ᱠᱮᱞᱥᱤ, ᱢᱤᱡᱳᱨᱟᱢ ᱨᱮ ᱦᱩᱭᱩᱜᱼᱟ ᱢᱮᱱᱛᱮ ᱞᱟᱹᱭ ᱥᱚᱫᱚᱨ ᱟᱠᱟᱫᱟᱭ᱾ ᱫᱤᱥᱚᱢ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ ᱫᱚ ᱞᱟᱹᱲᱦᱟᱹᱭ ᱩᱰᱟᱹᱱ ᱩᱯᱚᱠᱚᱨᱚᱱ ᱥᱮ ᱥᱟᱢᱚᱜᱨᱤ ᱠᱤᱨᱤᱧ ᱞᱟᱹᱜᱤᱫ 18,700 ᱠᱨᱳᱲ ᱴᱟᱠᱟᱭ ᱠᱷᱚᱨᱪᱟᱭᱟ ᱢᱮᱱᱛᱮ ᱞᱟᱹᱭ ᱟᱠᱟᱫᱟᱭ᱾ ᱫᱤᱥᱚᱢ ᱜᱚᱢᱠᱮ ᱨᱟᱢᱱᱟᱛᱷ ᱠᱳᱵᱤᱱᱫ ᱫᱚ 202 ᱦᱚᱲ ᱯᱷᱩᱨᱜᱟᱹᱞ ᱞᱟᱹᱲᱦᱟᱹᱭᱤᱭᱟᱹ ᱵᱟᱝᱢᱟ ᱯᱷᱨᱤᱰᱚᱢ ᱯᱷᱟᱭᱴᱚᱨ 78, 78 ᱠᱩᱣᱟᱭᱤᱴ ᱤᱱᱰᱤᱭᱟ ᱢᱩᱵᱷᱢᱮᱱᱴ ᱢᱟᱦᱟ ᱨᱮ ᱢᱟᱹᱱ ᱥᱟᱠᱟᱢᱮ ᱪᱟᱞᱟᱫ ᱠᱚᱣᱟ᱾ ᱦᱟᱹᱞᱤ ᱜᱮ ᱢᱚᱬᱤᱯᱩᱨ ᱯᱚᱱᱚᱛ ᱨᱮ ᱢᱤᱫ ᱟᱥᱛᱷᱟ ᱵᱷᱳᱴ ᱦᱩᱭ ᱥᱟᱹᱛ ᱟᱠᱟᱱᱟ᱾ ᱚᱱᱟ ᱨᱮᱫᱚ ᱮᱱ ᱵᱤᱨᱮᱱ ᱥᱚᱨᱠᱟᱨ ᱠᱤᱱ ᱛᱤᱸᱜᱩ ᱠᱮᱜᱼᱟ᱾ ᱵᱤᱨᱮᱱ ᱜᱚᱢᱠᱮ ᱛᱟᱹᱠᱤᱱ ᱫᱚ ᱯᱷᱩᱴᱵᱚᱞ, ᱡᱚᱨᱱᱟᱞᱤᱥᱴ ᱟᱨ BSF ᱡᱚᱣᱟᱱ ᱦᱚᱸᱠᱤᱱ ᱛᱟᱦᱮᱸ ᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱹᱠᱤᱱ ᱫᱚ ᱫᱚᱨᱭᱟ ᱵᱷᱤᱛᱨᱤ ᱵᱷᱤᱛᱨᱤ ᱛᱮ ᱚᱯᱴᱤᱠᱟᱞ ᱯᱷᱟᱭᱵᱚᱨ ᱠᱮᱵᱩᱞ ᱠᱤᱱ ᱡᱷᱤᱡ ᱥᱟᱹᱜᱩᱱ ᱠᱮᱜᱼᱟ, ᱡᱟᱦᱟᱸ ᱪᱮ ᱪᱮᱱᱱᱟᱭ ᱠᱷᱚᱱ ᱯᱳᱨᱴ ᱵᱞᱮᱭᱟᱨ ᱫᱷᱟᱹᱵᱤᱡ ᱱᱚᱣᱟ ᱫᱚ ᱫᱚᱨᱭᱟ ᱵᱷᱤᱛᱤᱨ ᱵᱷᱤᱛᱤᱨ ᱛᱮ ᱛᱟᱯᱟᱵ ᱟᱠᱟᱱᱟ᱾ ᱱᱚᱣᱟ ᱨᱮᱱᱟᱜ ᱫᱷᱤᱨᱤ ᱠᱤᱱ ᱛᱷᱟᱯᱚᱱ ᱞᱮᱫᱼᱟ 30 ᱰᱤᱥᱮᱢᱵᱚᱨ 2018 ᱦᱤᱞᱳᱜ, ᱟᱨ ᱱᱚᱣᱟ ᱠᱮᱵᱩᱞ ᱨᱮᱱᱟᱜ ᱥᱟᱺᱜᱤᱧ ᱫᱚ 2300 ᱠᱤᱞᱳᱢᱤᱴᱟᱨ, ᱟᱨ ᱱᱚᱣᱟ ᱨᱮᱫᱚ 1224 ᱠᱨᱳᱲ ᱴᱟᱠᱟ ᱠᱷᱚᱨᱪᱚ ᱥᱟᱹᱛ ᱟᱠᱟᱱᱟ᱾ IPL match ᱫᱚ ᱤᱭᱩᱱᱟᱭᱴᱮᱰ ᱟᱨᱚᱵ ᱮᱢᱤᱨᱮᱴᱥ ᱨᱮ ᱦᱩᱭᱩᱜᱼᱟ ᱢᱮᱱᱛᱮ ᱵᱷᱟᱨᱚᱛ ᱥᱚᱨᱠᱟᱨ ᱢᱩᱪᱟᱹᱫ ᱨᱮ ᱴᱷᱟᱹᱣᱠᱟᱹ ᱠᱮᱫᱟᱭ᱾ ᱢᱮᱪ ᱠᱚᱫᱚ ᱫᱩᱵᱟᱭ, ᱥᱟᱨᱡᱟᱦᱟᱸ ᱟᱨ ᱟᱵᱩᱫᱷᱟᱵᱤ ᱨᱮ ᱠᱷᱮᱞ ᱦᱩᱭᱩᱜᱼᱟ ᱢᱮᱱᱛᱮ ᱴᱷᱟᱹᱣᱠᱟᱹ ᱟᱠᱟᱱᱟ᱾ ᱟᱱᱫᱷᱨᱚᱯᱨᱚᱫᱮᱥ ᱯᱚᱱᱚᱛ ᱥᱚᱨᱠᱟᱨ ᱫᱚ YSR ᱪᱮᱣᱴᱷᱟ ᱥᱠᱤᱢ ᱠᱩᱲᱤ ᱠᱚ ᱞᱟᱹᱜᱤᱫ ᱠᱤᱱ ᱡᱷᱤᱡ ᱥᱟᱹᱜᱩᱱ ᱠᱮᱜᱼᱟ᱾ ᱱᱚᱣᱟ ᱨᱮᱫᱚ 50 ᱠᱷᱚᱱ 60 ᱵᱚᱪᱷᱚᱨ ᱠᱩᱲᱤ ᱠᱚ, ᱨᱟᱺᱰᱤ ᱪᱷᱟᱹᱰᱩᱭ ᱵᱟᱝᱢᱟ ᱮᱠᱞᱟ ᱛᱟᱦᱮᱱ ᱠᱩᱲᱤ ᱠᱚ ᱱᱚᱣᱟ ᱛᱮᱠᱚ ᱩᱯᱠᱟᱨᱚᱜᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱠᱚᱨᱢᱚᱥᱟᱛᱷᱤ ᱯᱨᱚᱠᱚᱞᱯᱚ ᱥᱠᱤᱢ ᱥᱤᱨᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱛᱤᱠᱤᱱ ᱠᱩᱲᱤ ᱠᱚᱲᱟ ᱠᱚ ᱞᱟᱹᱜᱤᱫ ᱠᱤᱱ ᱡᱷᱤᱡ ᱥᱟᱹᱜᱩᱱ ᱠᱮᱜᱼᱟ᱾ ᱱᱚᱣᱟ ᱥᱠᱤᱢ ᱵᱟᱵᱚᱫ ᱛᱮᱫᱚ ᱡᱩᱣᱟᱹᱱ ᱠᱚᱲᱟ ᱠᱩᱲᱤ ᱠᱚ ᱞᱳᱱ ᱞᱮᱠᱟᱛᱮ ᱴᱟᱠᱟ ᱜᱚᱲᱚ ᱥᱚᱯᱚᱦᱚᱫ ᱠᱚ ᱧᱟᱢ ᱫᱟᱲᱮᱭᱟᱜᱼᱟ᱾ ᱯᱚᱧᱡᱟᱵᱽ ᱥᱤᱨᱟᱹ ᱢᱚᱱᱛᱨᱤ ᱚᱢᱚᱨᱤᱱᱫᱚᱨ ᱥᱤᱝ ᱛᱤᱠᱤᱱ ᱫᱚ ᱯᱚᱧᱡᱟᱵᱽ ᱥᱢᱟᱨᱴ ᱠᱚᱱᱮᱠᱴᱮᱰ ᱥᱠᱤᱢ ᱠᱤᱱ ᱞᱚᱧᱪ ᱟᱠᱟᱫᱼᱟ᱾ ᱱᱚᱣᱟ ᱥᱠᱤᱢ ᱵᱟᱵᱚᱫ ᱛᱮᱫᱚ ᱯᱚᱞᱟᱛᱮ 1.74 ᱞᱟᱠᱷ ᱪᱮᱛᱮᱫᱤᱭᱟᱹ ᱠᱚ ᱥᱢᱟᱨᱴᱯᱷᱳᱱ ᱠᱚ ᱧᱟᱢ ᱫᱟᱲᱮᱭᱟᱜᱼᱟ᱾ ᱦᱤᱢᱟᱪᱚᱞ ᱯᱚᱱᱚᱛ ᱥᱚᱨᱠᱟᱨ ᱫᱚ ᱨᱳᱜᱽ ᱟᱡᱟᱨ ᱠᱚ ᱴᱮᱠᱟᱣ ᱫᱟᱨᱟᱢ ᱫᱟᱲᱮ ᱵᱟᱝᱢᱟ ᱱᱤᱭᱩᱴᱨᱤᱥᱚᱱᱟᱞ ᱤᱢᱩᱱᱤᱴᱤ ᱵᱩᱥᱴᱤᱝ ᱞᱟᱹᱜᱤᱫ ᱦᱤᱢ ᱦᱚᱞᱫᱤ ᱫᱩᱜᱽ ᱥᱠᱤᱢ ᱥᱤᱨᱟᱹ ᱢᱚᱱᱛᱨᱤ ᱢᱟᱱᱛᱟᱱ ᱡᱚᱭᱨᱟᱢ ᱴᱷᱟᱠᱩᱨᱮ ᱞᱚᱧᱪ ᱠᱮᱫᱟ᱾ ᱱᱚᱣᱟ ᱫᱚ ᱴᱟᱨᱢᱮᱨᱤᱠ ᱞᱟᱴᱷᱮ ᱦᱚᱸᱠᱚ ᱢᱮᱛᱟᱜᱼᱟ᱾ ᱦᱤᱢ ᱦᱚᱞᱫᱤ ᱫᱩᱜᱽ ᱫᱚ ᱢᱤᱞᱠ ᱯᱷᱮᱰ ᱠᱳᱢᱯᱟᱱᱤ ᱵᱮᱱᱟᱣᱟᱭ ᱟᱨ ᱯᱩᱭᱞᱩ ᱛᱮᱫᱚ ᱢᱟᱱᱫᱤ, ᱥᱤᱢᱞᱟ ᱟᱨ ᱠᱩᱞᱩ ᱰᱤᱥᱴᱨᱤᱠᱴ ᱨᱮ ᱦᱟᱹᱴᱤᱧᱟᱭ᱾ ᱵᱟᱝᱞᱟᱫᱮᱥ ᱥᱚᱨᱠᱟᱨ ᱫᱚ ᱵᱟᱝᱞᱟᱫᱮᱥ ᱯᱷᱩᱨᱜᱟᱹᱞ ᱚᱠᱛᱮ ᱵᱷᱟᱨᱚᱛ ᱫᱤᱥᱚᱢ ᱯᱷᱟᱹᱫ ᱠᱚ ᱯᱟᱠᱤᱥᱛᱟᱱ ᱥᱟᱶ ᱞᱟᱹᱲᱦᱟᱹᱭ ᱨᱮ ᱥᱚᱦᱤᱫ ᱟᱠᱟᱱ ᱦᱚᱲ ᱠᱚ ᱞᱟᱹᱜᱤᱫ ᱢᱚᱱᱩᱢᱮᱱᱴᱥ ᱮ ᱵᱮᱱᱟᱣᱟ᱾ ᱵᱟᱲᱟᱭ ᱡᱚᱝ ᱠᱟᱛᱷᱟ, ᱵᱟᱝᱞᱟᱫᱮᱥ ᱫᱚ 1971 ᱥᱟᱞ ᱨᱮ ᱯᱷᱩᱨᱜᱟᱹᱞ ᱞᱮᱱ ᱛᱟᱦᱮᱸᱫ ᱟᱨ ᱦᱟᱹᱞᱤ ᱜᱮ ᱟᱡᱟᱜ 50 ᱯᱷᱩᱨᱜᱟᱹᱞ ᱢᱟᱦᱟᱭ ᱢᱟᱱᱟᱣ ᱠᱟᱜᱼᱟ᱾ ᱠᱷᱚᱫᱤ ᱟᱨ ᱟᱹᱛᱩ ᱠᱟᱨᱜᱟᱲ ᱠᱚᱢᱤᱥᱚᱱ, KVIC, ᱫᱚ ᱥᱠᱤᱞ ᱴᱨᱮᱱᱤᱝ ᱟᱨ ᱯᱨᱚᱰᱟᱠᱥᱚᱱ ᱥᱮᱱᱴᱟᱨ ᱟᱱᱫᱷᱨᱚᱯᱨᱚᱫᱮᱥ ᱨᱮᱱᱟᱜ ᱴᱨᱟᱭᱵᱟᱞ ᱟᱹᱛᱩ ᱪᱩᱞᱩ ᱨᱮ ᱡᱷᱤᱡ ᱥᱟᱹᱜᱩᱱᱮᱜᱼᱟᱭ᱾ ᱠᱨᱤᱥᱤ ᱢᱤᱱᱤᱥᱴᱟᱨ ᱱᱚᱨᱮᱱᱫᱨᱚ ᱥᱤᱝ ᱛᱟᱢᱚᱨ ᱫᱚ ICAR data recovery centre ᱠᱨᱤᱥᱤ ᱢᱮᱜᱷ ᱮ ᱡᱷᱤᱡ ᱥᱟᱹᱜᱩᱱ ᱠᱮᱜᱼᱟ᱾ ᱱᱚᱣᱟ ᱫᱚ ᱦᱟᱭᱫᱨᱟᱵᱟᱫᱽ ᱨᱮ ᱵᱮᱱᱟᱣ ᱦᱩᱭᱩᱜᱼᱟ ᱟᱨ ᱦᱟᱭᱫᱨᱟᱵᱟᱫᱽ ᱨᱮᱫᱚ National Academy of Agriculture Research Management ᱵᱟᱝᱢᱟ NAARM ᱛᱮᱭᱟᱨᱚᱜ ᱠᱟᱱᱟ᱾ ᱵᱷᱟᱨᱚᱛ ᱨᱮᱱᱟᱜ ᱯᱩᱭᱞᱩ ᱯᱨᱟᱭᱵᱷᱮᱴ ᱨᱚᱠᱮᱴ ᱤᱧᱡᱤᱱ ᱫᱚ ᱨᱚᱢᱚᱲ, ᱱᱚᱣᱟ ᱫᱚ ᱦᱟᱹᱞᱤ ᱨᱮᱜᱮ ᱵᱤᱰᱟᱹᱣ ᱥᱟᱹᱛ ᱟᱠᱟᱱᱟ᱾ ᱟᱥᱟᱢ ᱯᱚᱱᱚᱛ ᱥᱚᱨᱠᱟᱨ ᱫᱚ 17 ᱞᱟᱠᱷ ᱜᱷᱟᱨᱚᱸᱡᱽ ᱨᱤᱱ ᱦᱚᱲ ᱪᱟᱸᱫᱚ ᱯᱩᱨᱟᱹᱣ 830 ᱴᱟᱠᱟᱭ ᱮᱢᱟ ᱠᱚᱣᱟ ᱚᱨᱩᱱᱳᱫᱚᱭ ᱥᱠᱤᱢ ᱵᱟᱵᱚᱫ ᱛᱮ᱾ ᱜᱩᱣᱟᱦᱟᱴᱤ ᱨᱮ ᱯᱷᱟᱭᱱᱟᱱᱥ ᱢᱤᱱᱤᱥᱴᱟᱨ ᱦᱤᱢᱚᱱᱛ ᱵᱤᱥᱣᱟ ᱥᱚᱨᱢᱟ ᱠᱷᱚᱵᱚᱨᱤᱭᱟᱹ ᱠᱚᱴᱷᱮᱱ ᱱᱚᱣᱟᱭ ᱞᱟᱹᱭ ᱥᱚᱫᱚᱨ ᱟᱠᱟᱫᱼᱟ᱾ ᱯᱨᱚᱫᱤᱯ ᱠᱩᱢᱟᱨ ᱡᱳᱥᱤ ᱜᱚᱢᱠᱮ ᱛᱤᱠᱤᱱ ᱫᱚ UPSC ᱨᱤᱱ ᱪᱮᱭᱟᱨᱢᱮᱱ ᱞᱮᱠᱟᱛᱮ ᱠᱤᱱ ᱵᱟᱦᱮᱞ ᱮᱱᱟ᱾ ᱱᱩᱠᱤᱱ ᱜᱚᱢᱠᱮ ᱫᱚ ᱱᱚᱣᱟ ᱯᱳᱥᱴ ᱨᱮ 12 ᱢᱮ 2021 ᱫᱷᱟᱹᱵᱤᱡ ᱠᱤᱱ ᱛᱟᱦᱮᱱᱟ᱾ ᱱᱤᱛᱚᱜ ᱫᱚ ᱢᱮᱢᱵᱚᱨ ᱞᱮᱠᱟᱛᱮ ᱵᱷᱤᱢᱥᱮᱱ ᱵᱟᱥᱤ, ᱮᱭᱟᱨ ᱢᱟᱨᱥᱟᱞ AS ᱵᱷᱟᱥᱞᱮ ᱨᱤᱴᱟᱭᱟᱨᱰ, ᱥᱩᱡᱟᱛᱟ ᱢᱮᱦᱛᱟ, ᱢᱚᱱᱳᱡᱽ ᱥᱳᱱᱤ, ᱥᱢᱤᱛᱟ ᱱᱟᱜᱟᱨᱟᱡᱽ, M ᱥᱟᱛᱷᱤᱭᱟ ᱵᱷᱟᱴᱤ, ᱵᱷᱟᱨᱚᱛ ᱵᱷᱩᱥᱚᱱ ᱵᱮᱥ, ᱴᱤ.ᱥᱤ.ᱮ. ᱟᱱᱚᱱᱫ ᱟᱨ ᱨᱟᱡᱤᱵᱽ ᱱᱚᱭᱚᱱ ᱪᱳᱣᱵᱮ ᱛᱮᱠᱚ ᱢᱮᱱᱟᱜ ᱠᱚᱣᱟ᱾ ᱪᱷᱚᱛᱛᱤᱥᱜᱚᱲ ᱯᱚᱱᱚᱛ ᱥᱚᱨᱠᱟᱨ ᱫᱚ ᱤᱱᱫᱨᱟᱵᱚᱱ ᱢᱤᱛᱛᱚᱞ ᱡᱳᱡᱚᱱᱟ ᱚᱸᱰᱮᱱᱤᱡ ᱥᱤᱨᱟᱹ ᱢᱚᱱᱛᱨᱤ ᱵᱷᱩᱯᱮᱥ ᱵᱟᱠᱷᱮᱞ ᱜᱚᱢᱠᱮ ᱛᱟᱹᱠᱤᱱ ᱠᱤᱱ ᱡᱷᱤᱡ ᱥᱟᱹᱜᱩᱱ ᱟᱠᱟᱫᱼᱟ᱾ ᱱᱚᱣᱟ ᱡᱳᱡᱚᱱᱟ ᱨᱮᱫᱚ ᱵᱤᱨ ᱵᱟᱹᱥᱤ ᱠᱚ ᱟᱯᱱᱟᱨ ᱛᱮ ᱟᱹᱥᱩᱞᱚᱜ ᱞᱟᱹᱜᱤᱫ ᱥᱚᱨᱠᱟᱨ ᱴᱷᱮᱱ ᱠᱷᱚᱱ ᱜᱚᱲᱚ ᱥᱚᱯᱚᱦᱚᱫ ᱠᱚ ᱧᱟᱢ ᱫᱟᱲᱮᱭᱟᱜᱼᱟ᱾ ᱵᱤᱥᱥᱚ ᱟᱹᱫᱤᱵᱟᱹᱥᱤ ᱢᱟᱦᱟ ᱨᱮ ᱜᱷᱳᱥᱱᱟᱭᱮᱱ ᱱᱚᱣᱟ ᱡᱳᱡᱚᱱᱟ ᱞᱮᱠᱟᱛᱮ 10,000 ᱟᱹᱛᱩ ᱨᱤᱱ ᱠᱚᱲᱟ ᱠᱩᱲᱤ ᱠᱚ ᱱᱚᱣᱟ ᱨᱮᱱᱟᱜ ᱩᱯᱠᱟᱨ ᱠᱚ ᱧᱟᱢᱟ᱾ ᱢᱚᱦᱤᱱᱫᱨᱟ ᱨᱟᱡᱽᱯᱚᱠᱠᱷᱮ ᱫᱚ ᱥᱨᱤᱞᱚᱝᱠᱟ ᱨᱤᱱᱤᱡ ᱯᱨᱮᱥᱤᱰᱮᱱᱴ ᱞᱮᱠᱟᱛᱮ ᱠᱤᱨᱟᱹᱭ ᱦᱟᱛᱟᱣ ᱠᱮᱫᱟ᱾ ᱱᱩᱭᱠᱤᱱ ᱜᱚᱢᱠᱮ ᱛᱟᱹᱠᱤᱱ ᱫᱚ ᱢᱤᱫ ᱨᱮᱦᱮᱫ ᱛᱮ ᱯᱩᱱ ᱫᱷᱟᱣ ᱱᱚᱣᱟ ᱯᱚᱫᱚᱵᱤ ᱨᱮᱠᱤᱱ ᱡᱤᱛᱠᱟᱹᱨ ᱥᱟᱹᱛ ᱟᱠᱟᱱᱟ᱾ ᱜᱩᱨ ᱟᱠᱟᱱ ᱦᱚᱲ ᱠᱚᱣᱟᱜ ᱠᱷᱚᱵᱚᱨ ᱫᱮᱞᱟ ᱵᱚ ᱧᱮᱞᱟ᱾ ᱯᱷᱮᱢᱟᱥ ᱵᱚᱞᱤᱣᱩᱰ ᱞᱤᱨᱤᱥᱤᱥᱴ ᱟᱨ ᱵᱟᱝ ᱩᱨᱫᱩ ᱚᱱᱚᱬᱦᱤᱭᱟᱹ ᱨᱟᱦᱚᱛ ᱤᱱᱫᱚᱨᱤ ᱜᱚᱢᱠᱮ ᱛᱟᱹᱠᱤᱱ ᱫᱚᱠᱤᱱ ᱵᱚᱸᱜᱟ ᱛᱟᱞᱟᱭᱮᱱᱟ᱾ ᱱᱩᱠᱤᱱᱟᱜ ᱦᱚᱲᱢᱚ ᱨᱮ ᱠᱳᱨᱳᱱᱟ ᱯᱚᱡᱤᱴᱤᱵᱷ ᱛᱟᱦᱮᱸ ᱠᱟᱱᱟ᱾ 100 ᱩᱢᱮᱨ ᱨᱮ ᱛᱟᱢᱤᱞᱱᱟᱰᱩ ᱯᱷᱤᱞᱢ ᱤᱱᱰᱟᱥᱴᱨᱤ ᱨᱤᱱᱤᱡ ᱞᱤᱨᱤᱥᱤᱥᱴ ᱯᱤ.ᱠᱮ. ᱢᱩᱛᱷᱩᱥᱟᱢᱤ ᱛᱟᱹᱠᱤᱱ ᱫᱚᱠᱤᱱ ᱵᱚᱸᱜᱟ ᱛᱟᱞᱟ ᱟᱠᱟᱱᱟ᱾ ᱠᱷᱮᱞ ᱡᱚᱨᱱᱟᱞᱤᱥᱴ ᱡᱮ.ᱠᱮ. ᱢᱮᱱᱚᱱ ᱜᱚᱢᱠᱮ ᱛᱟᱹᱠᱤᱱ ᱫᱚ 93 ᱩᱢᱮᱨ ᱨᱮᱠᱤᱱ ᱵᱚᱸᱜᱟ ᱛᱟᱞᱟᱭᱮᱱᱟ᱾ ᱠᱚᱝᱜᱨᱮᱥ ᱥᱯᱳᱠᱥᱢᱮᱱ ᱨᱟᱡᱤᱵᱽ ᱛᱭᱟᱜᱤ ᱜᱚᱢᱠᱮ ᱛᱟᱹᱠᱤᱱ ᱫᱚ 52 ᱥᱟᱞᱮ ᱨᱮᱠᱤᱱ ᱵᱚᱸᱜᱟ ᱛᱟᱞᱟᱭᱮᱱᱟ᱾ ᱥᱤᱸᱜᱟᱹᱲ ᱵᱮᱲᱟ ᱜᱮ ᱱᱩᱠᱤᱱ ᱫᱚ ᱴᱤᱵᱷᱤ ᱰᱤᱵᱮᱴ ᱨᱮᱠᱤᱱ ᱛᱟᱦᱮᱸ ᱠᱟᱱ ᱛᱟᱦᱮᱸᱫ᱾ ᱯᱟᱹᱦᱤᱞ ᱠᱨᱤᱠᱮᱴᱚᱨ ᱟᱨ ᱵᱟᱝ ᱩᱛᱛᱚᱨ ᱯᱨᱚᱫᱮᱥ ᱯᱚᱱᱚᱛ ᱨᱤᱱᱤᱡ ᱢᱚᱱᱛᱨᱤ ᱪᱮᱛᱚᱱ ᱪᱚᱣᱦᱟᱱ ᱜᱚᱢᱠᱮ ᱛᱟᱹᱠᱤᱱ ᱫᱚ 73 ᱩᱢᱮᱨ ᱨᱮᱠᱤᱱ ᱵᱚᱸᱜᱟ ᱛᱟᱞᱟᱭᱮᱱᱟ᱾ ᱛᱤᱱᱟᱹᱜ ᱜᱟᱱ ᱤᱢᱯᱚᱨᱴᱮᱱᱴ ᱰᱮ ᱤᱫᱤ ᱠᱟᱛᱮ ᱵᱚ ᱵᱟᱰᱟᱭ ᱢᱟ᱾ 9th August ᱫᱚ ᱱᱟᱜᱟᱥᱟᱠᱤ ᱰᱮ ᱠᱚ ᱞᱟᱹᱭᱟ᱾ 1945 ᱥᱟᱞᱮ ᱨᱮ ᱱᱟᱜᱟᱥᱟᱠᱤ ᱪᱮᱛᱟᱱ ᱨᱮ ᱤᱭᱩ.ᱮᱥ. ᱫᱚ ᱟᱴᱚᱢ ᱵᱚᱢ ᱮ ᱜᱤᱰᱤ ᱞᱮᱫ ᱛᱟᱦᱮᱸᱫ᱾ ᱱᱚᱣᱟ ᱵᱚᱢ ᱧᱩᱛᱩᱢ ᱫᱚ ᱛᱟᱦᱮᱸ ᱠᱟᱱᱟ ᱞᱤᱴᱤᱞ ᱵᱚᱭ ᱟᱨ ᱵᱚᱢ ᱨᱮᱱᱟᱜ ᱠᱚᱲᱮ ᱧᱩᱛᱩᱢ ᱫᱚ ᱛᱟᱦᱮᱸ ᱠᱟᱱᱟ ᱯᱷᱮᱴ ᱢᱮᱱ᱾ ᱱᱚᱣᱟᱛᱮ ᱞᱟᱜᱽᱵᱷᱟᱜᱽ 80,000 ᱦᱚᱲ ᱠᱚ ᱜᱩᱨ ᱞᱮᱱ ᱛᱟᱦᱮᱸᱫ᱾ 9th August ᱫᱚ International World Indigenous People Day ᱦᱚᱸᱠᱚ ᱞᱟᱹᱭᱟ, ᱵᱟᱝᱢᱟ ᱡᱮᱜᱮᱛᱟᱹᱨᱤ ᱟᱹᱫᱤᱵᱟᱹᱥᱤ ᱟᱹᱯᱱᱟᱹᱛ ᱢᱟᱦᱟ ᱠᱚ ᱢᱮᱛᱟᱜᱼᱟ᱾ ᱫᱷᱟᱹᱨᱛᱤ ᱨᱤᱱ ᱟᱹᱫ ᱥᱮ ᱟᱹᱫᱤᱵᱟᱹᱥᱤ ᱥᱮ ᱵᱤᱨ ᱦᱚᱲ ᱠᱚ, ᱵᱟᱝᱢᱟ ᱯᱩᱭᱞᱩ ᱛᱮ ᱱᱚᱣᱟ ᱫᱷᱟᱹᱨᱛᱤ ᱛᱮ ᱦᱮᱡ ᱟᱠᱟᱱ ᱦᱚᱲ ᱠᱚ ᱟᱹᱯᱱᱟᱹᱛ ᱢᱟᱦᱟ ᱠᱚ ᱢᱟᱱᱟᱣᱟ᱾ ᱩᱱᱠᱩ ᱦᱚᱲ ᱠᱚ ᱥᱟᱶ ᱵᱤᱨ ᱵᱩᱨᱩ ᱯᱚᱨᱤᱵᱮᱥ ᱚᱠᱟ ᱞᱮᱠᱟᱛᱮ ᱵᱚ ᱨᱟᱠᱷᱟ ᱫᱚᱦᱚᱭᱟ, ᱚᱱᱟ ᱠᱚᱜᱮ ᱱᱚᱣᱟ ᱢᱟᱦᱟ ᱨᱮᱫᱚ ᱵᱚ ᱠᱤᱨᱟᱹ ᱵᱚ ᱦᱟᱛᱟᱣᱟ᱾ 10 ᱚᱜᱚᱥᱴ ᱫᱚ ᱤᱱᱴᱟᱨᱱᱮᱥᱱᱟᱞ ᱵᱟᱭᱳᱰᱤᱡᱮᱞ ᱰᱮ ᱥᱮ ᱡᱚᱭᱵᱚ ᱤᱱᱫᱷᱚᱱ ᱢᱟᱦᱟ ᱠᱚ ᱢᱮᱛᱟᱜᱼᱟ᱾ 11 ᱚᱜᱚᱥᱴ ᱫᱚ ᱫᱷᱟᱹᱨᱛᱤ ᱠᱩᱞ ᱢᱟᱦᱟ, ᱵᱟᱝᱢᱟ ᱣᱟᱨᱞᱰ ᱞᱟᱭᱚᱱ ᱰᱮ ᱦᱚᱸᱠᱚ ᱢᱮᱛᱟᱜᱼᱟ᱾ ᱠᱩᱞ ᱵᱟᱱᱟ ᱥᱮ ᱵᱤᱨ ᱨᱤᱱ ᱡᱟᱱᱣᱟᱨ ᱠᱚ ᱵᱟᱧᱪᱟᱣ ᱫᱚᱦᱚ ᱞᱟᱹᱜᱤᱫ ᱟᱵᱚᱣᱟᱜ ᱟᱺᱜᱤᱵᱷᱟᱨ ᱠᱚ ᱵᱟᱰᱟᱭ ᱦᱚᱪᱚ ᱞᱟᱹᱜᱤᱫ ᱜᱮ ᱱᱚᱣᱟ ᱢᱟᱦᱟ ᱢᱟᱱᱟᱣ ᱫᱚ᱾ ᱚᱜᱚᱥᱴ 12 ᱫᱚ ᱤᱱᱴᱟᱨᱱᱮᱥᱱᱟᱞ ᱮᱞᱤᱯᱷᱮᱱᱴ ᱰᱮ ᱦᱚᱸᱠᱚ ᱢᱮᱛᱟᱜᱼᱟ, ᱵᱟᱝᱢᱟ ᱡᱮᱜᱮᱛᱟᱹᱨᱤ ᱦᱟᱹᱛᱤ ᱢᱟᱦᱟ᱾ ᱱᱚᱣᱟ ᱫᱚ 2012 ᱥᱟᱞᱮ ᱨᱮ ᱮᱛᱚᱦᱚᱵ ᱞᱮᱱ ᱛᱟᱦᱮᱸᱫ᱾ ᱯᱩᱭᱞᱩ ᱛᱮᱫᱚ ᱠᱟᱱᱟᱰᱟ ᱫᱤᱥᱚᱢ ᱨᱤᱱᱤᱡ ᱢᱟᱭᱠᱮᱞ ᱠᱞᱟᱨᱠ ᱟᱨ ᱛᱷᱟᱭᱞᱮᱱᱰ ᱫᱤᱥᱚᱢ ᱨᱤᱱᱤᱡ ᱥᱤᱵᱚᱯᱚᱱ ᱫᱚᱨᱫᱚᱨᱟᱱᱚᱱᱫᱚ ᱠᱤᱱ ᱢᱟᱱᱟᱣ ᱞᱮᱫ ᱛᱟᱦᱮᱸᱫ᱾ ᱱᱤᱛᱚᱜ ᱫᱷᱟᱹᱵᱤᱡ ᱫᱷᱟᱹᱨᱛᱤ ᱨᱮ 4 ᱞᱟᱠᱷ ᱦᱟᱹᱛᱤ ᱟᱨ ᱟᱵᱚ ᱮᱥᱤᱭᱟ ᱢᱚᱦᱟᱫᱮᱥ ᱨᱮᱫᱚ 40,000 ᱵᱟᱝᱢᱟ 40,000 ᱦᱟᱹᱛᱤ ᱢᱮᱱᱟᱜ ᱠᱚᱣᱟ᱾ 12 ᱚᱜᱚᱥᱴ ᱦᱚᱸ ᱤᱱᱴᱟᱨᱱᱮᱥᱱᱟᱞ ᱭᱩᱛᱷ ᱰᱮ ᱠᱚ ᱢᱮᱛᱟᱜᱼᱟ, ᱵᱟᱝᱢᱟ ᱡᱮᱜᱮᱛᱟᱹᱨᱤ ᱡᱩᱣᱟᱹᱱ ᱢᱟᱦᱟ᱾ ᱱᱚᱣᱟ ᱫᱚ 2000 ᱥᱟᱞᱮ ᱨᱮ ᱯᱩᱭᱞᱩ ᱛᱮ ᱡᱮᱜᱮᱛᱟᱹᱨᱤ ᱜᱟᱶᱛᱟᱭ ᱢᱟᱱᱟᱣ ᱞᱮᱫ ᱛᱟᱦᱮᱸᱫ᱾ ᱟᱨ ᱱᱚᱣᱟ ᱨᱮᱱᱟᱜ ᱫᱤᱥ ᱦᱩᱫᱤᱥ ᱫᱚ ᱦᱩᱭᱩᱜ ᱠᱟᱱᱟ ᱡᱩᱣᱟᱹᱱ ᱠᱚᱲᱟ ᱠᱩᱲᱤ ᱠᱚ ᱢᱩᱫᱽᱨᱮ ᱞᱟᱹᱭ ᱞᱟᱠᱪᱟᱨ ᱟᱨ ᱟᱹᱭᱤᱱ ᱠᱚ ᱜᱟᱞᱚᱪ ᱱᱚᱣᱟ ᱢᱟᱦᱟ ᱨᱮᱱᱟᱜ ᱢᱩᱲ ᱩᱫᱽᱫᱮᱥᱥᱚ ᱠᱟᱱᱟ᱾ 13 ᱚᱜᱚᱥᱴ ᱫᱚ ᱞᱮᱯᱷᱴ ᱦᱮᱱᱰᱮᱰ ᱰᱮ ᱠᱚ ᱢᱮᱛᱟᱜᱼᱟ, ᱵᱟᱝᱢᱟ ᱞᱮᱸᱜᱟᱛᱤ ᱢᱟᱦᱟ ᱠᱚ ᱢᱮᱛᱟᱜᱼᱟ᱾ ᱞᱮᱝᱲᱟ ᱦᱚᱲ ᱠᱚᱦᱚᱸ ᱥᱟᱶᱛᱟ ᱨᱮ ᱥᱚᱢᱟᱱ ᱟᱹᱭᱫᱟᱹᱨᱤ ᱧᱟᱢ ᱟᱨ ᱥᱚᱢᱟᱱ ᱢᱮᱫ ᱛᱮ ᱧᱮᱞ ᱜᱮ ᱱᱚᱣᱟ ᱢᱟᱦᱟ ᱨᱮᱱᱟᱜ ᱫᱚ ᱠᱟᱱᱟ᱾ 14 ᱚᱜᱚᱥᱴ ᱫᱚ ᱣᱟᱨᱞᱰ ᱞᱤᱡᱟᱨᱰ ᱰᱮ, ᱵᱟᱝᱢᱟ ᱫᱷᱟᱹᱨᱛᱤ ᱠᱟᱠᱲᱟ ᱥᱮ ᱪᱩᱨᱪᱩᱴᱤᱡ ᱢᱟᱦᱟ ᱠᱚ ᱢᱮᱛᱟᱜᱼᱟ᱾ ᱛᱚᱵᱮ ᱤᱧᱟᱹᱜ ᱱᱚᱣᱟ ᱠᱟᱹᱴᱤᱡ ᱛᱟᱞᱟᱝ ᱠᱟᱹᱢᱤ ᱦᱚᱨᱟ ᱟᱯᱮ ᱠᱚᱣᱟᱜ ᱛᱟᱲᱟᱢ ᱰᱟᱦᱟᱨ ᱨᱮ ᱦᱟᱹᱨᱭᱟᱹᱲ ᱟᱜᱟᱢᱮ ᱟᱹᱜᱩᱭᱟ ᱢᱮᱱᱛᱮ ᱤᱧᱟᱹᱜ ᱟᱸᱥ᱾ ᱛᱚ ᱞᱮᱠᱟᱱ ᱞᱮᱠᱟᱱ ᱵᱷᱤᱰᱤᱭᱳ ᱧᱟᱢ ᱞᱟᱹᱜᱤᱫ, ᱠᱷᱚᱵᱚᱨ ᱵᱟᱲᱟᱭ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱢᱟ, ᱞᱟᱭᱤᱠ ᱢᱟ, ᱥᱮᱭᱟᱨ ᱢᱟ᱾ ᱛᱚᱵᱮ ᱟᱨ ᱢᱤᱫᱴᱟᱝ ᱠᱷᱚᱵᱚᱨ ᱟᱹᱜᱩ ᱫᱷᱟᱹᱨᱤᱡ ᱟᱯᱮ ᱠᱚᱴᱷᱮᱱ ᱵᱤᱫᱟᱹᱭ ᱤᱧ ᱤᱫᱤᱭᱮᱫᱼᱟ᱾ ᱡᱚᱦᱟᱨ᱾